ᱨᱮ ᱫᱟᱠᱟ ᱠᱚ ᱵᱟᱠᱚ ᱤᱥᱤᱱᱟᱹᱧ ᱠᱟᱱ ᱫᱚ ᱵᱚᱭᱦᱟ᱾ ᱟᱫᱚ ᱚᱱᱟ ᱪᱤᱠᱟᱹᱧ ᱪᱮᱥᱴᱟᱭᱮᱫ ᱜᱮᱭᱟ ᱟᱨ ᱢᱤᱫᱴᱮᱱ᱾ ᱢᱮᱱᱟᱜ ᱫᱚ ᱛᱟᱹᱧ ᱢᱮᱱᱟᱭ ᱜᱮᱭᱟ ᱤᱧᱤᱡ ᱦᱚᱸ, ᱩᱱᱤ ᱦᱚᱸ᱾ ᱤᱱᱥᱴᱟᱜᱨᱟᱢ ᱨᱮ ᱵᱟᱯᱮ ᱯᱷᱚᱞᱳ ᱟᱠᱟᱫᱤᱧ ᱠᱷᱟᱱ ᱯᱷᱚᱞᱳ ᱧᱚᱜ ᱠᱟᱹᱧ ᱯᱮ ᱛᱟᱵᱚᱱ ᱫᱟᱭᱟ ᱠᱟᱛᱮᱫ᱾ ᱱᱚᱣᱟ ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱴᱟᱭᱤᱢ ᱫᱚ ᱦᱩᱭᱩᱜ ᱠᱟᱱᱟ 9:30᱾ ᱟᱨ ᱛᱮᱦᱮᱧ ᱫᱚ ᱤᱧ ᱦᱚᱸ ᱟᱞᱮ ᱟᱹᱛᱩ ᱥᱮᱛᱟᱜ ᱜᱚᱰᱟ ᱯᱨᱮᱠᱴᱤᱥ ᱵᱟᱹᱧ ᱥᱮᱱ ᱞᱮᱱᱟ ᱛᱟᱵᱚᱱ᱾ ᱟᱨ ᱱᱚᱣᱟ ᱢᱟᱲᱟᱝ ᱵᱷᱤᱰᱤᱭᱳ ᱨᱮᱢᱟ ᱱᱟᱦᱟᱜ ᱤᱧ ᱞᱟᱹᱭ ᱟᱠᱟᱫ ᱯᱮᱜᱮᱭᱟ ᱤᱧᱟᱹᱜ ᱦᱚᱲᱢᱚ ᱪᱮᱫ ᱞᱮᱠᱟᱛᱮ ᱠᱷᱟᱨᱟᱯ ᱟᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱵᱮᱥ ᱵᱟᱹᱧ ᱵᱩᱡᱷᱟᱹᱣ ᱞᱮᱫ ᱠᱷᱟᱱ ᱤᱧ ᱦᱚᱸ ᱥᱮᱛᱟᱜ ᱵᱮᱲᱟ ᱜᱚᱰᱟ ᱯᱨᱮᱠᱴᱤᱥ ᱵᱟᱹᱧ ᱥᱮᱱ ᱞᱮᱱᱟ᱾ ᱟᱨ ᱱᱤᱛᱚᱜ ᱚᱲᱟᱜ ᱨᱮᱜᱮ ᱛᱟᱵᱚᱱ ᱢᱤᱱᱟᱹᱧᱟ᱾ ᱟᱨ ᱟᱞᱮ ᱥᱮᱫ ᱚᱱᱠᱟ ᱢᱟ ᱟᱹᱰᱤ ᱥᱤᱛᱩᱝ ᱠᱟᱱᱟ, ᱥᱟᱹᱨᱫᱤ ᱥᱤᱛᱩᱝ, ᱟᱹᱰᱤ ᱠᱚᱥᱴᱚ ᱵᱩᱡᱷᱟᱹᱜ ᱠᱟᱱᱟ᱾ ᱵᱟᱦᱨᱮ ᱥᱮᱫ ᱦᱚᱸ ᱚᱠᱟᱢ ᱥᱮᱱᱚᱜᱼᱟ, ᱮᱱᱠᱷᱟᱱ ᱚᱲᱟᱜ ᱠᱚᱨᱮ ᱜᱮ ᱛᱟᱦᱮᱸ ᱦᱩᱭᱩᱜ ᱠᱟᱱᱟ᱾ ᱟᱨ ᱵᱷᱤᱰᱤᱭᱳ ᱠᱚᱨᱮ ᱱᱟᱦᱟᱜ ᱠᱚᱢᱮᱱᱴ ᱛᱟᱵᱚᱱ ᱦᱤᱡᱩᱜ ᱠᱟᱱᱟ, ᱟᱫᱚᱧ ᱞᱟᱹᱭ ᱟᱯᱮ ᱠᱟᱱᱟ ᱡᱮ, "ᱫᱟᱫᱟ, ᱰᱮᱞᱤ ᱰᱮᱞᱤ ᱵᱷᱤᱰᱤᱭᱳ ᱵᱮᱱᱟᱣ ᱠᱷᱟᱱ ᱪᱮᱦᱨᱟ᱾" ᱟᱫᱚ ᱤᱧ ᱦᱚᱸ ᱰᱮᱞᱤ ᱰᱮᱞᱤ ᱵᱷᱤᱰᱤᱭᱳ ᱛᱟᱵᱚᱱ ᱵᱟᱹᱧ ᱵᱮᱱᱟᱣ ᱫᱟᱲᱮᱭᱟᱜ ᱠᱟᱱᱟ᱾ ᱟᱯᱱᱟᱨ ᱢᱟ ᱮᱠᱞᱟ ᱦᱚᱲ, ᱮᱠᱞᱟ ᱦᱚᱲ ᱰᱟᱺᱜᱩᱣᱟᱹ ᱠᱚᱲᱟ, ᱮᱱᱛᱮᱫ ᱰᱮᱞᱤ ᱵᱷᱤᱰᱤᱭᱳ ᱦᱚᱸ ᱪᱮᱫ ᱠᱚᱨᱮ ᱪᱚᱝ ᱦᱟᱱᱟ ᱱᱟᱣᱟ ᱠᱟᱹᱢᱤ ᱠᱚᱨᱮᱧ ᱛᱟᱦᱮᱱ ᱠᱟᱱᱟ, ᱮᱱᱠᱷᱟᱱ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱡᱟᱦᱟᱸ ᱛᱤᱥ ᱡᱩᱫᱤ ᱱᱟᱦᱟᱜ ᱵᱟᱹᱦᱩ ᱠᱚᱧ ᱟᱹᱜᱩ ᱠᱚᱣᱟ, ᱮᱱᱠᱷᱟᱱ ᱫᱚ ᱛᱟᱵᱚᱱ ᱰᱮᱞᱤ ᱰᱮᱞᱤ ᱵᱷᱤᱰᱤᱭᱳᱧ ᱵᱮᱱᱟᱣ ᱨᱮᱱᱟᱜ ᱤᱧ ᱪᱮᱥᱴᱟᱭᱟ᱾ ᱟᱨ ᱫᱤᱱ ᱜᱮ ᱠᱟᱹᱴᱤᱡ ᱵᱟᱹᱦᱩ ᱠᱟᱹᱴᱤᱡ ᱤᱧ ᱫᱮᱠᱷᱟᱣ ᱧᱚᱜᱟ ᱵᱷᱤᱰᱤᱭᱳ ᱨᱮ᱾ ᱟᱫᱚ ᱴᱷᱤᱠ ᱜᱮᱭᱟ, ᱛᱮᱦᱮᱧ ᱱᱟᱦᱟᱜ ᱵᱷᱤᱰᱤᱭᱳ ᱨᱮ ᱪᱮᱫ ᱤᱧ ᱪᱮᱠᱟᱭᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱯᱮ ᱴᱷᱤᱠᱟᱹ ᱫᱟᱲᱮᱭᱟᱜᱼᱟ ᱱᱟᱦᱟᱜ᱾ ᱤᱧ ᱟᱭᱳ ᱦᱚᱸ ᱟᱹᱰᱤ ᱥᱮᱛᱟᱜ ᱥᱮᱛᱟᱜ ᱨᱮ ᱦᱩᱲᱩᱭ ᱛᱟᱥᱮ ᱜᱚᱫ ᱠᱮᱜᱼᱟ᱾ ᱱᱩᱠᱩ ᱱᱟᱦᱟᱜ ᱡᱟᱦᱟᱸ ᱛᱤᱱᱟᱹᱜ ᱥᱤᱢ ᱯᱮ ᱧᱮᱞᱮᱫ ᱠᱚᱣᱟ, ᱱᱩᱠᱩ ᱠᱚᱫᱚ ᱱᱟᱦᱟᱜ ᱡᱚᱛᱚ ᱟᱞᱮ ᱨᱮᱱ ᱠᱟᱱᱟ ᱠᱚ, ᱡᱟᱹᱥᱛᱤ ᱥᱤᱢ ᱫᱚ ᱵᱟᱹᱪᱩᱜ ᱠᱚᱣᱟ ᱛᱟᱵᱚᱱ᱾ ᱟᱨ ᱢᱤᱫᱴᱟᱜ ᱛᱟᱞᱮ ᱮᱸᱜᱟ ᱛᱟᱞᱮ ᱢᱮᱱᱟᱭ, ᱢᱤᱫᱴᱟᱜ ᱜᱮ ᱚᱵᱚᱨ ᱟᱠᱟᱜᱼᱟᱭ᱾ ᱟᱹᱰᱤ ᱟᱨᱟᱢᱮ ᱚᱵᱚᱨ ᱟᱠᱟᱫᱼᱟ ᱱᱩᱭ ᱮᱸᱜᱟ ᱦᱚᱸ ᱛᱟᱞᱮ᱾ ᱯᱩᱨᱟᱹ ᱡᱟᱹᱯᱤᱫ ᱩᱛᱟᱹᱨ ᱟᱠᱟᱫ ᱚᱵᱚᱨ ᱚᱵᱚᱨ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱚᱵᱚᱨ ᱢᱮ, ᱚᱵᱚᱨ ᱢᱮ, ᱵᱟᱹᱧ ᱰᱤᱥᱴᱟᱵᱽ ᱢᱮᱭᱟ᱾ ᱚ, ᱦᱟᱹᱱᱤ ᱛᱟᱨᱟ ᱤᱧ ᱟᱭᱳ ᱦᱮᱡ ᱮᱱᱟ᱾ ᱤᱭᱳ, ᱟᱢ ᱢᱟ ᱢᱤᱫ ᱞᱮᱛᱟᱲ ᱠᱟᱹᱢᱤ ᱠᱚᱨᱮ ᱜᱮᱢ ᱛᱟᱦᱮᱸ ᱠᱚᱜᱼᱟ᱾ ᱫᱟᱠᱟ ᱠᱟᱹᱴᱤᱡ ᱞᱩ ᱧᱚᱜ ᱟᱹᱧ ᱢᱮ, ᱫᱟᱠᱟ ᱠᱟᱹᱴᱤᱡ ᱞᱩ ᱧᱚᱜ ᱟᱹᱧ ᱢᱮ, ᱨᱮᱸᱜᱮᱡ ᱤᱧ ᱠᱟᱱᱟ ᱤᱧ ᱦᱚᱸ᱾ ᱪᱮᱫ ᱮᱢ ᱫᱤᱯᱤᱞ ᱟᱠᱟᱫᱼᱟ? ᱢᱤᱫ ᱞᱮᱛᱟᱲᱮᱢ ᱠᱟᱹᱢᱤ ᱫᱚ ᱟᱢ ᱦᱚᱸ᱾ ᱩᱱᱟᱹᱜ ᱮᱢ ᱠᱟᱹᱢᱤ ᱠᱟᱱ ᱨᱮᱦᱚᱸ, ᱢᱟᱱᱮ, ᱪᱮᱫ ᱫᱟᱲᱮ ᱜᱮᱢ ᱵᱩᱡᱷᱟᱹᱣᱮᱫᱼᱟ ᱪᱮ ᱪᱮᱫ ᱞᱮᱠᱟ? ᱩᱱᱟᱹᱜ ᱮᱢ ᱠᱟᱹᱢᱤ, ᱤᱧ ᱵᱟᱹᱧ ᱠᱟᱹᱢᱤ ᱫᱟᱲᱮᱭᱟᱜᱼᱟ ᱯᱟᱞᱮ᱾ ᱛᱮᱦᱮᱧᱟᱜ ᱟᱭᱴᱮᱢ ᱫᱚ ᱛᱟᱵᱚᱱ ᱟᱹᱰᱤ ᱥᱤᱵᱤᱞ ᱜᱮᱭᱟ ᱟᱨ ᱵᱷᱮᱜᱟᱨ ᱦᱚᱸ ᱟᱹᱰᱤ ᱵᱷᱮᱜᱟᱨ ᱜᱮᱭᱟ᱾ ᱟᱨ ᱞᱚᱞᱚ ᱫᱟᱠᱟ ᱫᱚ ᱞᱚᱞᱚ ᱢᱟᱹᱰᱤ ᱫᱟᱠᱟ ᱠᱟᱱᱟ ᱱᱟᱦᱟᱜ ᱛᱟᱵᱚᱱ᱾ ᱟᱨ ᱛᱮᱦᱮᱧ ᱫᱚ ᱨᱮᱸᱜᱮᱡ ᱛᱮᱜᱮ ᱮᱱᱛᱮᱫ ᱥᱤᱵᱤᱞᱤᱧ ᱵᱩᱡᱷᱟᱹᱣᱮᱫ ᱪᱮ ᱮᱱᱛᱮᱫ᱾ ᱟᱫᱚ ᱱᱚᱣᱟ ᱫᱚ ᱱᱟᱦᱟᱜ ᱦᱩᱭᱩᱜ ᱠᱟᱱᱟ, ᱟᱲᱟᱜ ᱵᱟᱭ ᱧᱮᱞ ᱴᱷᱤᱠᱟᱹᱜ ᱠᱟᱱᱟ᱾ ᱟᱫᱚ ᱱᱚᱣᱟ ᱟᱲᱟᱜ ᱫᱚ ᱜᱟᱫᱷᱟ ᱟᱲᱟᱜ ᱠᱟᱱᱟ ᱱᱟᱦᱟᱜ, ᱨᱚᱦᱚᱲ ᱟᱠᱟᱫ ᱤᱧ ᱟᱭᱳ, ᱨᱚᱦᱚᱲ ᱟᱲᱟᱜ ᱜᱮ ᱱᱟᱦᱟᱜ ᱩᱛᱩ ᱟᱠᱟᱫ᱾ ᱱᱚᱣᱟ ᱫᱚ ᱟᱹᱞᱩ ᱵᱟᱯᱷᱟᱣ ᱟᱨ ᱥᱤᱯᱤ ᱧᱚᱜ ᱠᱟᱛᱮ ᱱᱟᱦᱟᱜ ᱤᱧ ᱡᱚᱢᱟ᱾ ᱟᱨ ᱛᱮᱦᱮᱧᱟᱜ ᱟᱭᱴᱮᱢ ᱫᱚ ᱱᱮᱜᱼᱮ ᱱᱤᱱᱟᱹᱜ ᱜᱮ ᱱᱟᱦᱟᱜ᱾ ᱟᱨ ᱫᱟᱠᱟ ᱫᱚ ᱛᱟᱵᱚᱱ ᱟᱹᱰᱤ ᱞᱚᱜᱚᱱ ᱜᱮ ᱱᱟᱦᱟᱜ ᱡᱚᱢ ᱩᱴᱷᱟᱹᱭᱮᱱᱟ᱾ ᱟᱨ ᱫᱟᱠᱟ ᱡᱚᱢ ᱩᱴᱷᱟᱹᱣ ᱠᱟᱛᱮᱫ ᱦᱩᱲᱩ ᱦᱚᱸ ᱟᱹᱰᱤ ᱞᱚᱜᱚᱱ ᱜᱮ ᱨᱚᱦᱚᱲ ᱜᱚᱫ ᱮᱱᱟ᱾ ᱟᱨ ᱟᱹᱰᱤ ᱵᱟᱨᱟᱫ ᱜᱮ ᱥᱤᱛᱩᱝ ᱠᱟᱱ ᱫᱚ, ᱟᱹᱰᱤ ᱞᱚᱜᱚᱱ ᱤᱧ ᱟᱭᱳ ᱦᱚᱸ ᱦᱩᱲᱩ ᱤᱭᱟᱹ ᱜᱚᱫᱮᱜᱼᱟᱭ, ᱦᱟᱹᱨ ᱜᱚᱫᱮᱜᱼᱟᱭ᱾ ᱨᱚᱦᱚᱲ ᱮᱱᱟ ᱦᱩᱲᱩ ᱟᱹᱰᱤ ᱞᱚᱜᱚᱱ ᱫᱚ᱾ ᱩᱱᱟᱹᱜ ᱜᱮ ᱥᱤᱛᱩᱝ ᱠᱟᱱ ᱫᱚ, ᱟᱨ ᱟᱹᱰᱤ ᱫᱚ ᱵᱟᱵᱚ ᱨᱚᱦᱚᱭᱮᱫ ᱫᱚ, ᱟᱫᱚ ᱦᱮᱰᱮᱡ ᱛᱤᱠᱤ ᱠᱟᱛᱮ ᱵᱚ ᱫᱚᱦᱚ ᱠᱟᱜᱼᱟ᱾ ᱟᱨ ᱟᱞᱮ ᱥᱮᱫ ᱛᱟᱵᱚᱱ ᱯᱷᱮᱱ ᱦᱚᱸ ᱵᱟᱭ ᱠᱟᱹᱢᱤ ᱠᱟᱱᱟ, ᱯᱷᱮᱱ ᱦᱟᱣᱟ ᱛᱮᱦᱚᱸ ᱢᱟᱱᱮ ᱩᱫᱽᱜᱟᱹᱨ ᱜᱮ ᱵᱟᱭ ᱢᱮᱴᱟᱜ ᱠᱟᱱᱟ, ᱟᱹᱰᱤ ᱵᱟᱝ ᱴᱷᱤᱠ ᱥᱤᱛᱩᱝ ᱵᱩᱡᱷᱟᱹᱜ ᱠᱟᱱᱟ᱾ ᱟᱨ ᱱᱚᱜᱼᱚᱭ ᱱᱚᱣᱟ ᱜᱟᱹᱰᱤ ᱦᱚᱧ ᱩᱢᱩᱞ ᱧᱚᱜ ᱠᱟᱜᱼᱟ, ᱠᱟᱹᱴᱤᱡ ᱥᱤᱛᱩᱝ ᱵᱟᱡᱟᱣ ᱮᱱᱟ ᱱᱚᱣᱟ KTM ᱜᱟᱹᱰᱤ᱾ ᱟᱨ ᱱᱚᱣᱟ ᱫᱟᱨᱮ ᱢᱮᱱᱟᱜ ᱛᱮ ᱠᱤᱪᱷᱩ ᱥᱩᱵᱤᱫᱷᱟ ᱧᱚᱜ ᱠᱟᱱᱟ ᱱᱚᱰᱮ ᱩᱢᱩᱞ ᱵᱟᱲᱟ ᱠᱚᱨᱮᱱᱟᱜ ᱠᱚ᱾ ᱱᱤᱛᱚᱜ ᱥᱤᱛᱩᱝ ᱵᱮᱲᱟ ᱱᱚᱣᱟ ᱠᱚᱨᱮ ᱟᱨᱟᱢ ᱵᱟᱲᱟ ᱧᱚᱜ ᱦᱩᱭᱩᱜ ᱠᱟᱱᱟ᱾ ᱟᱫᱚ ᱱᱚᱣᱟ ᱫᱟᱨᱮ ᱦᱚᱸ ᱱᱟᱜ ᱟᱨ ᱠᱤᱪᱷᱩ ᱫᱤᱱ ᱯᱚᱨ ᱞᱮ ᱢᱟᱜᱟ᱾ ᱟᱨ ᱚᱲᱟᱜ ᱥᱩᱨ ᱠᱚᱨᱮ ᱫᱟᱨᱮ ᱛᱟᱦᱮᱸ ᱦᱚᱸ ᱵᱟᱭ ᱴᱷᱤᱠᱟ ᱠᱚ ᱢᱮᱱᱟ, ᱱᱮᱛᱟᱨ ᱢᱟ ᱦᱩᱰᱩᱨ ᱵᱤᱡᱽᱞᱤ ᱟᱹᱰᱤ ᱥᱚᱠᱛᱚ᱾ ᱟᱨ ᱱᱚᱝᱠᱟ ᱠᱚᱨᱮ ᱫᱟᱨᱮ, ᱚᱲᱟᱜ ᱥᱩᱨ ᱫᱟᱨᱮ ᱠᱚᱨᱮ ᱴᱷᱮᱨ ᱠᱚ ᱧᱩᱨᱩᱜ ᱠᱟᱱᱟ ᱪᱮ, ᱚᱱᱟ ᱦᱤᱥᱟᱹᱵ ᱛᱮ ᱱᱟᱜ ᱱᱚᱣᱟ ᱫᱟᱨᱮ ᱠᱚ ᱟᱨ ᱠᱤᱪᱷᱩ ᱫᱤᱱ ᱯᱚᱨᱮ ᱫᱚ ᱱᱟᱜ ᱞᱮ ᱢᱟᱜ ᱜᱤᱰᱤ ᱠᱟᱜᱼᱟ᱾ ᱟᱨ ᱱᱚᱣᱟ ᱫᱷᱟᱣ ᱫᱚ ᱟᱞᱮᱭᱟᱜ ᱩᱞ ᱫᱟᱨᱮ ᱨᱮ ᱛᱟᱵᱚᱱ ᱟᱹᱰᱤ ᱠᱮᱴᱮᱡ ᱩᱞ ᱠᱚ ᱡᱚ ᱟᱠᱟᱱᱟ᱾ ᱱᱚᱣᱟ ᱫᱚ ᱱᱟᱜ ᱩᱞ ᱫᱟᱨᱮ ᱠᱟᱱᱟ᱾ ᱟᱨ ᱱᱚᱜᱼᱚᱭ ᱱᱚᱝᱠᱟ ᱠᱚ ᱡᱚ ᱟᱠᱟᱱᱟ ᱩᱞ, ᱯᱩᱨᱟᱹ ᱰᱮᱢᱵᱟᱜ ᱰᱮᱢᱵᱟᱜ ᱠᱚ ᱡᱚ ᱟᱠᱟᱱᱟ ᱩᱞ ᱠᱚ᱾ ᱱᱚᱜᱼᱚ ᱱᱚᱝᱠᱟ ᱱᱟᱜ ᱟᱹᱰᱤ ᱩᱥᱩᱞ ᱫᱟᱨᱮ ᱠᱟᱱᱟ ᱛᱟᱞᱮ ᱩᱞ ᱫᱟᱨᱮ ᱦᱚᱸ᱾ ᱟᱨ ᱩᱞ ᱫᱟᱨᱮ ᱢᱟ ᱩᱞ ᱫᱟᱨᱮ, ᱟᱨ ᱜᱷᱟᱱᱴᱟᱲ ᱫᱟᱨᱮ ᱦᱚᱸ ᱛᱟᱞᱮ ᱢᱮᱱᱟᱜᱼᱟ᱾ ᱟᱨ ᱜᱷᱟᱱᱴᱟᱲ ᱫᱟᱨᱮ ᱦᱚᱸ ᱯᱩᱨᱟᱹ ᱡᱚ ᱱᱟᱦᱟᱜ ᱮᱦᱚᱵ ᱟᱠᱟᱱᱟ, ᱟᱫᱚ ᱟᱹᱣᱨᱤ ᱵᱤᱞᱤ ᱤᱭᱟᱹ ᱜᱚᱫᱚᱜᱼᱟ, ᱦᱩᱰᱤᱧ ᱫᱷᱟᱨᱟ ᱜᱮᱭᱟ, ᱵᱟᱭ ᱧᱮᱞ ᱴᱷᱤᱠᱟᱹᱜ ᱠᱟᱱᱟ᱾ ᱚᱱᱮ ᱛᱟᱨᱟᱝ, ᱚᱱᱮ ᱛᱟᱨᱟᱝ ᱜᱷᱟᱱᱴᱟᱲ ᱡᱚ ᱵᱟᱭ ᱧᱮᱞ ᱴᱷᱤᱠᱟᱹ ᱜᱚᱫᱚᱜ ᱠᱟᱱᱟ ᱛᱟᱵᱚᱱ᱾ ᱡᱟᱹᱥᱛᱤ ᱫᱚ ᱵᱟᱭ ᱡᱚ ᱟᱠᱟᱱᱟ, ᱞᱮᱠᱷᱟ ᱞᱮᱠᱷᱟᱛᱮ 1, 2, 3, 4, 5, 6, 7, 8, 9 ᱡᱚ ᱟᱠᱟᱱᱟ, 15-20ᱴᱤ ᱜᱟᱱ ᱫᱚ ᱡᱚ ᱟᱠᱟᱱᱟ ᱜᱷᱟᱱᱴᱟᱲ᱾ ᱥᱟᱨ, ᱡᱚᱦᱟᱨ ᱜᱮ᱾ ᱟᱨ ᱪᱮᱫ ᱞᱮᱠᱟ ᱠᱷᱚᱵᱚᱨ ᱠᱚ? ᱵᱮᱥ ᱵᱟᱲᱟ ᱜᱮᱭᱟ᱾ ᱛᱟᱵᱚᱱ ᱜᱟᱰᱟ ᱩᱢᱩᱧ ᱥᱮᱱᱚᱜ ᱠᱟᱱᱟ, ᱟᱨ ᱱᱚᱣᱟ ᱴᱚᱞᱟ ᱫᱚ ᱱᱟᱦᱟᱜ ᱦᱩᱭᱩᱜ ᱠᱟᱱᱟ ᱥᱟᱨᱡᱚᱢᱰᱤ, ᱟᱨ ᱱᱩᱭ ᱫᱚ ᱫᱟᱫᱟ ᱦᱚᱲ ᱠᱟᱱᱟᱭ, ᱟᱨ ᱪᱤᱱᱦᱟᱹᱣ ᱧᱚᱜ ᱠᱟᱭ ᱯᱮ ᱛᱟᱵᱚᱱ, ᱵᱞᱚᱜ ᱵᱷᱤᱰᱤᱭᱳ ᱨᱤᱧ ᱫᱮᱠᱷᱟᱭ ᱠᱟᱱᱟ ᱯᱷᱟᱥᱴ ᱴᱟᱭᱤᱢ᱾ ᱟᱨ ᱫᱚᱠᱟᱱᱮ ᱠᱷᱩᱞᱟᱹᱣ ᱠᱟᱜᱼᱟ, ᱱᱟᱣᱟ ᱱᱟᱣᱟ ᱫᱚᱠᱟᱱ ᱜᱮ ᱱᱟᱦᱟᱜ ᱱᱚᱜᱼᱚᱭ ᱱᱚᱝᱠᱟ᱾ ᱟᱨ ᱠᱟᱨᱵᱟᱨ ᱠᱚ ᱪᱮᱫ ᱞᱮᱠᱟ ᱪᱟᱹᱞᱩ ᱟᱠᱟᱱᱟ? ᱯᱩᱨᱟᱹ ᱵᱩᱜᱤ ᱜᱮ? ᱵᱩᱜᱤ ᱜᱮ ᱪᱟᱹᱞᱩ ᱟᱠᱟᱱᱟ ᱠᱟᱨᱵᱟᱨ ᱠᱚᱦᱚᱸ᱾ ᱟᱪᱪᱷᱟ, ᱴᱷᱤᱠ ᱜᱮᱭᱟ, ᱛᱚᱵᱮ ᱫᱟ ᱤᱧ ᱥᱟᱵᱚᱱ ᱠᱟᱹᱴᱤᱡ ᱮᱢ ᱧᱚᱜ ᱢᱮ, ᱠᱟᱹᱴᱤᱡ ᱤᱧ ᱯᱷᱨᱮᱥ ᱵᱟᱲᱟ ᱧᱚᱜᱚᱜᱼᱟ, ᱰᱟᱺᱜᱩᱣᱟᱹ ᱠᱚᱲᱟ ᱦᱚᱲ, ᱦᱤᱨᱳ ᱵᱟᱲᱟ ᱧᱚᱜᱚᱜ ᱟᱹᱧ᱾ ᱟᱪᱪᱷᱟ, ᱴᱷᱤᱠ ᱜᱮᱭᱟ, ᱮᱢᱟᱢ ᱠᱟᱱᱟ, ᱦᱮᱞᱟ᱾ ᱦᱳᱭ᱾ ᱪᱮᱫ ᱥᱟᱵᱚᱱ ᱠᱚᱢ ᱤᱫᱤᱭᱟ? ᱥᱟᱵᱚᱱ ᱫᱚ ᱟᱨ ᱪᱮᱫ, ᱞᱟᱠᱥ ᱥᱟᱵᱚᱱ ᱜᱮ ᱤᱢᱟᱹᱧ ᱢᱮ, ᱤᱧ ᱢᱟ ᱚᱱᱟ ᱜᱮᱛᱮᱧ, ᱚᱱᱟ ᱛᱮᱜᱮᱧ ᱥᱟᱵᱚᱱ ᱵᱟᱲᱟᱜᱼᱟ᱾ ᱟᱪᱪᱷᱟ᱾ ᱟᱨ ᱟᱵᱚ ᱫᱚ ᱡᱟᱹᱥᱛᱤ ᱫᱟᱢᱟᱜ ᱛᱮᱫᱚ ᱵᱟᱵᱚ ᱥᱟᱵᱚᱱᱚᱜᱼᱟ᱾ ᱵᱟᱝ, ᱚᱱᱟ ᱫᱟᱢ ᱥᱟᱵᱚᱱ ᱠᱟᱱ ᱜᱮ᱾ ᱫᱟᱢ ᱥᱟᱵᱚᱱ ᱜᱮ ᱵᱟᱪᱷᱟ᱾ ᱟᱪᱪᱷᱟ᱾ ᱟᱫᱚ 10 ᱴᱟᱠᱟ ᱵᱟᱞᱟ ᱜᱮ ᱤᱢᱟᱹᱧ ᱢᱮ᱾ ᱵᱟᱝᱟ, 40-50 ᱴᱟᱠᱟ ᱤᱫᱤ ᱢᱮᱥᱮ᱾ ᱠᱩᱲᱤ ᱠᱚᱠᱚ ᱡᱷᱟᱢᱯᱟᱜ ᱢᱟᱱᱮ ᱮᱢᱟᱱᱤᱧᱟ, ᱩᱱᱟᱹᱜ ᱰᱷᱮᱨᱟᱜ ᱫᱚ ᱵᱟᱝᱟ᱾ ᱟᱨ ᱱᱚᱣᱟ ᱵᱤᱥᱠᱩᱴ ᱠᱚ ᱤᱫᱤ ᱛᱚᱨᱟᱭᱟ, ᱱᱚᱣᱟ ᱵᱤᱥᱠᱩᱴ ᱫᱚ 10 ᱴᱟᱠᱟ ᱛᱮ, ᱵᱩᱡᱷᱟᱹᱣ ᱪᱮ? ᱟᱪᱪᱷᱟ᱾ ᱛᱮᱦᱮᱧ ᱜᱤᱧ ᱠᱤᱨᱤᱧ ᱟᱠᱟᱫᱼᱟ᱾ ᱟᱨ ᱱᱚᱣᱟ ᱵᱤᱥᱠᱩᱴ ᱛᱮᱢ ᱡᱚᱢ ᱞᱮᱠᱷᱟᱱ ᱫᱷᱤᱱᱟᱹᱝ ᱧᱤᱫᱟᱹ ᱦᱚᱸ ᱠᱩᱠᱢᱩ ᱛᱮᱢ ᱩᱭᱦᱟᱹᱨᱟ᱾ ᱠᱩᱠᱢᱩ ᱛᱮᱧ ᱩᱭᱦᱟᱹᱨᱟ? ᱦᱳᱭ᱾ ᱥᱮ ᱠᱩᱠᱢᱩ ᱛᱮᱦᱚᱸᱧ ᱧᱟᱢᱟ? ᱧᱟᱢᱟ᱾ ᱦᱮᱸ? ᱪᱮᱫ ᱵᱤᱥᱠᱩᱴ ᱠᱟᱱᱟ ᱛᱚᱵᱮ? ᱟᱹᱰᱤ ᱵᱷᱮᱜᱟᱨᱟᱜ ᱫᱚ᱾ ᱦᱳᱭ᱾ ᱟᱪᱪᱷᱟ, ᱴᱷᱤᱠ ᱜᱮᱭᱟ, ᱟᱯᱱᱟᱨ ᱢᱟ ᱜᱤᱫᱽᱨᱟᱹ ᱦᱚᱲ ᱦᱚᱸᱵᱚ ᱵᱟᱝ ᱠᱟᱱ ᱫᱚ, ᱮᱱᱛᱮ ᱱᱤᱛᱚᱜ ᱵᱤᱥᱠᱩᱴ ᱠᱚᱦᱚᱸ ᱜᱤᱫᱽᱨᱟᱹ ᱟᱯᱟᱛ ᱞᱮᱱ ᱱᱟ ᱱᱚᱣᱟ ᱫᱚ ᱱᱟᱦᱟᱜ᱾ ᱟᱪᱪᱷᱟ, ᱴᱷᱤᱠ ᱜᱮᱭᱟ, ᱤᱫᱤᱭᱟ ᱱᱟᱦᱟᱜ ᱵᱚ᱾ ᱦᱳᱭ, ᱤᱫᱤ ᱵᱤᱱ, ᱦᱮᱸ᱾ ᱦᱳᱭ, ᱦᱳᱭ᱾ ᱱᱚᱣᱟ ᱫᱚ ᱫᱚᱥᱟᱨ ᱟᱞᱮ ᱜᱟᱰᱟ ᱨᱮ ᱩᱢ ᱵᱟᱲᱟ ᱦᱩᱭ ᱠᱟᱛᱮ ᱛᱟᱵᱚᱱ ᱟᱹᱰᱤ ᱯᱷᱨᱮᱥ ᱜᱤᱧ ᱵᱩᱡᱷᱟᱹᱣᱮᱫᱼᱟ᱾ ᱱᱚᱜᱼᱚᱭ ᱛᱟᱨᱟᱝ ᱱᱟᱦᱟᱜ ᱟᱞᱮ ᱜᱟᱰᱟ ᱟᱹᱰᱤ ᱫᱤᱱ ᱯᱚᱨᱮ ᱱᱚᱣᱟ ᱵᱞᱚᱜ ᱵᱷᱤᱰᱤᱭᱳ ᱨᱤᱧ ᱫᱮᱠᱷᱟᱣ ᱟᱯᱮ ᱠᱟᱱᱟ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 4 ᱵᱟᱡᱮ᱾ ᱟᱹᱰᱤ ᱞᱮᱴ ᱨᱤᱧ ᱩᱢ ᱮᱱᱟ ᱛᱮᱦᱮᱧ ᱫᱚ᱾ ᱟᱨ ᱱᱚᱣᱟ ᱟᱞᱮ ᱟᱹᱛᱩ ᱱᱚᱣᱟ ᱜᱟᱰᱟ ᱱᱤᱛᱚᱜ ᱟᱹᱭᱩᱵ ᱵᱮᱲᱟᱢ ᱩᱢᱩᱜ ᱠᱷᱟᱱ ᱫᱚ ᱞᱚᱥ ᱜᱮᱭᱟ᱾ ᱟᱨ ᱪᱮᱫᱟᱜ ᱥᱮ ᱱᱚᱣᱟ ᱟᱹᱭᱩᱵ ᱵᱮᱲᱟᱢ ᱩᱢᱩᱜ ᱠᱷᱟᱱ ᱫᱚ ᱱᱚᱣᱟ ᱜᱟᱰᱟ ᱨᱮ ᱯᱩᱨᱟᱹ ᱜᱤᱫᱽᱨᱟᱹ ᱠᱚᱠᱚ ᱯᱟᱭᱨᱟ ᱛᱮᱠᱚ ᱯᱩᱨᱟᱹ ᱠᱚ ᱵᱚᱰᱮ ᱪᱟᱵᱟ ᱠᱟᱜ ᱠᱟᱱᱟ ᱫᱟᱜ ᱠᱚ᱾ ᱟᱨ ᱥᱮᱛᱟᱜ ᱵᱮᱲᱟᱢ ᱩᱢᱩᱜ ᱠᱷᱟᱱ ᱫᱚ ᱴᱷᱤᱠ ᱜᱮᱭᱟ, ᱩᱱ ᱡᱚᱠᱷᱟᱡ ᱫᱚ ᱫᱟᱜ ᱦᱚᱸ ᱟᱹᱰᱤ ᱯᱷᱨᱮᱥ ᱛᱟᱦᱮᱱ ᱠᱟᱱᱟ᱾ ᱟᱨ ᱜᱟᱰᱟ ᱫᱟᱜ ᱨᱮᱢᱟ ᱱᱟᱥᱮᱱᱟᱜ ᱩᱢᱩᱜ ᱠᱷᱟᱱᱮᱢ ᱯᱷᱨᱮᱥ ᱫᱷᱟᱨᱟ ᱜᱮ ᱵᱩᱡᱷᱟᱹᱜᱼᱟ ᱟᱦᱟᱨ ᱫᱟᱜ ᱚᱯᱮᱠᱠᱷᱟ᱾ ᱟᱫᱚ ᱤᱧ ᱫᱚ ᱱᱟᱦᱟᱜ ᱜᱟᱰᱟ ᱜᱮ ᱛᱟᱵᱚᱱᱤᱧ ᱦᱤᱡᱩᱜᱼᱟ, ᱟᱞᱮ ᱟᱹᱛᱩ ᱜᱟᱰᱟ ᱜᱮ ᱤᱭᱟᱹ ᱫᱚ ᱩᱢᱩᱜ ᱫᱚ᱾ ᱟᱨ ᱟᱦᱟᱨ ᱠᱚᱨᱮ ᱫᱚ ᱱᱚᱣᱟ ᱵᱟᱨᱥᱤᱧ ᱥᱤᱛᱩᱝ ᱫᱤᱱ ᱫᱚ ᱫᱟᱜ ᱠᱚ ᱯᱩᱨᱟᱹ ᱟᱸᱡᱮᱫ ᱪᱟᱵᱟ ᱟᱠᱟᱱᱟ᱾ ᱟᱨ ᱟᱯᱱᱟᱨ ᱢᱟ ᱨᱮᱸᱜᱮᱡ ᱦᱚᱲ ᱪᱮ, ᱚᱲᱟᱜ ᱠᱚᱨᱮ ᱵᱟᱛᱷᱨᱩᱢ ᱦᱚᱸ ᱵᱟᱹᱪᱩᱜᱼᱟ᱾ ᱟᱨ ᱚᱲᱟᱜ ᱨᱮ ᱡᱟᱦᱟᱸ ᱥᱚᱨᱠᱟᱨ ᱵᱟᱛᱷᱨᱩᱢᱮ ᱵᱮᱱᱟᱣ ᱟᱠᱟᱫ, ᱚᱱᱟ ᱫᱚ ᱦᱚᱲ ᱜᱮ ᱵᱟᱢ ᱥᱟᱵᱟ ᱟᱨ ᱚᱠᱟᱨᱮ ᱚᱱᱟ ᱵᱟᱛᱷᱨᱩᱢ ᱨᱮᱢ ᱩᱢᱩᱜᱼᱟ? ᱟᱫᱚ ᱱᱚᱜᱼᱚ ᱱᱚᱝᱠᱟ ᱜᱟᱰᱟ ᱜᱮ ᱩᱢ ᱦᱮᱡ ᱦᱩᱭᱩᱜᱼᱟ᱾ ᱟᱨ ᱟᱞᱮ ᱚᱲᱟᱜ ᱠᱷᱚᱱᱟᱜ ᱫᱚ ᱦᱟᱸᱜ ᱱᱚᱣᱟ ᱜᱟᱰᱟ ᱫᱚ ᱦᱩᱭᱩᱜᱼᱟ 1 ᱠᱤᱞᱳᱢᱤᱴᱟᱨ ᱦᱩᱭᱩᱜᱼᱟ, ᱡᱟᱹᱥᱛᱤ ᱫᱚ ᱵᱟᱭ ᱥᱟᱺᱜᱤᱧᱟ, ᱥᱩᱨ ᱠᱟᱱᱟ᱾ ᱵᱟᱨ ᱦᱚᱲ ᱠᱤᱱ ᱦᱮᱡ ᱟᱠᱟᱱᱟ, ᱱᱩᱠᱤᱱ ᱵᱟᱨᱭᱟ ᱫᱟᱫᱟ ᱜᱮ᱾ ᱟᱨ ᱱᱩᱭ ᱫᱟᱫᱟ ᱦᱚᱲ ᱫᱚ ᱦᱟᱸᱜ ᱚᱲᱟᱜ ᱠᱚᱨᱮ ᱠᱟᱹᱢᱤ ᱠᱚ ᱵᱟᱭ ᱫᱟᱲᱮᱭᱟᱜ ᱠᱟᱱᱟ᱾ ᱟᱫᱚ ᱢᱮᱱᱟ, "ᱪᱷᱩᱴᱠᱤ ᱠᱚ ᱛᱟᱞᱟᱝ ᱢᱟ ᱚᱠᱟ ᱠᱚᱨᱮᱢ ᱡᱤᱜᱽᱜᱟᱹᱥᱟ ᱟᱠᱟᱫ ᱠᱚ ᱠᱷᱟᱱ ᱞᱟᱹᱭ ᱢᱮ ᱛᱟᱞᱟᱝ, ᱟᱹᱰᱤ ᱡᱳᱨᱤᱧ ᱠᱚᱥᱴᱚᱜ ᱠᱟᱱᱟ᱾" ᱦᱳᱭ, ᱦᱳᱭ, ᱦᱳᱭ᱾ ᱥᱟᱹᱨᱤ ᱥᱮ ᱠᱷᱟᱹᱞᱤ ᱜᱮ? ᱫᱚᱨᱠᱟᱨ ᱠᱟᱱ ᱜᱮᱭᱟ᱾ ᱴᱷᱤᱠ ᱴᱟᱭᱤᱢ ᱨᱮ ᱫᱟᱠᱟ ᱠᱚ ᱵᱟᱠᱚ ᱤᱥᱤᱱᱟᱹᱧ ᱠᱟᱱ ᱫᱚ ᱵᱚᱭᱦᱟ᱾ ᱟᱫᱚ ᱚᱱᱟ ᱪᱤᱠᱟᱹᱧ ᱪᱮᱥᱴᱟᱭᱮᱫ ᱜᱮᱭᱟ ᱟᱨ ᱢᱤᱫᱴᱮᱱ᱾ ᱢᱮᱱᱟ ᱫᱚ ᱛᱟᱹᱧ ᱢᱮᱱᱟᱭ ᱜᱮᱭᱟ, ᱤᱧ ᱩᱱᱤ ᱚᱵᱚᱦᱮᱲᱟᱧ ᱠᱟᱱᱟᱭ ᱫᱟᱠᱟ ᱩᱛᱩ ᱪᱚᱸᱫᱟ᱾ ᱫᱟᱠᱟ ᱩᱛᱩ᱾ ᱢᱮᱱ ᱡᱤᱱᱤᱥ ᱫᱚ ᱤᱱᱟᱹ ᱜᱮ, ᱵᱟᱠᱷᱟᱱ ᱫᱚ ᱪᱮᱫ ᱦᱚᱸ ᱵᱟᱝ᱾ ᱛᱚᱵᱮ ᱵᱚ ᱧᱟᱢ ᱩᱛᱟᱹᱨᱟ ᱢᱟᱪᱮ ᱪᱮᱫ ᱞᱮᱠᱟ ᱫᱚ? ᱟᱨ ᱴᱷᱤᱠ ᱜᱮᱭᱟ, ᱛᱚᱵᱮ ᱤᱧ ᱦᱚᱸ ᱩᱢ ᱵᱟᱲᱟ ᱯᱩᱨᱟᱹ ᱯᱷᱨᱮᱥ ᱵᱟᱲᱟ ᱦᱩᱭᱱᱟᱹᱧ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱜᱳᱭᱤᱝ ᱦᱩᱭᱩᱜᱼᱟ᱾ ᱟᱨ ᱱᱚᱜᱼᱚᱭ ᱱᱚᱝᱠᱟ ᱛᱟᱵᱚᱱ ᱟᱞᱮ ᱜᱟᱰᱟ ᱱᱟᱦᱟᱜ ᱟᱹᱰᱤ ᱫᱤᱱ ᱯᱚᱨᱮᱧ ᱫᱮᱠᱷᱟᱣ ᱟᱯᱮ ᱠᱟᱱᱟ᱾ ᱟᱨ ᱫᱟᱜ ᱠᱚᱢᱟ ᱟᱹᱰᱤ ᱜᱚᱢᱦᱮᱲ ᱜᱮ ᱧᱮᱞᱚᱜ ᱠᱟᱱᱟ᱾ ᱟᱨ ᱟᱞᱮ ᱟᱹᱛᱩ ᱨᱮᱱ ᱠᱚᱲᱟ ᱠᱚᱫᱚ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱱᱚᱰᱮ ᱜᱮ ᱜᱟᱰᱟ, ᱟᱞᱮ ᱱᱚᱣᱟ ᱱᱚᱰᱮ ᱜᱮ ᱱᱟᱦᱟᱜ ᱩᱢᱩᱜ ᱫᱚᱠᱚ ᱦᱤᱡᱩᱜᱼᱟ᱾ ᱟᱫᱚ ᱛᱮᱦᱮᱧ ᱫᱚ ᱤᱧ ᱫᱚ ᱛᱟᱵᱚᱱ ᱞᱮᱴ ᱨᱤᱧ ᱩᱢ ᱮᱱᱟ᱾ ᱟᱞᱮ ᱟᱹᱛᱩ ᱨᱮᱱ ᱠᱚᱲᱟ ᱫᱚ ᱛᱮᱦᱮᱧ ᱫᱚᱠᱚ ᱟᱬᱜᱟᱛ ᱨᱮᱠᱚ ᱩᱢ ᱮᱱᱟ, ᱦᱟᱱᱟ ᱥᱮᱛᱟᱜ ᱴᱟᱭᱤᱢ ᱨᱮᱠᱚ ᱩᱢ ᱮᱱᱟ᱾ ᱩᱢ ᱵᱟᱲᱟ ᱦᱩᱭ ᱠᱟᱛᱮ ᱛᱟᱵᱚᱱ ᱟᱹᱰᱤ ᱯᱷᱨᱮᱥ ᱤᱧ ᱧᱮᱞ ᱠᱟᱱᱟ᱾ ᱟᱨ ᱱᱤᱛᱚᱜ ᱫᱚ ᱱᱟᱦᱟᱜ ᱤᱧ ᱦᱚᱸ ᱜᱟᱰᱟ ᱠᱷᱚᱱᱟᱜ ᱚᱲᱟᱜ ᱤᱧ ᱥᱮᱴᱮᱨ ᱮᱱᱟ᱾ ᱟᱨ ᱱᱚᱣᱟ ᱜᱟᱹᱰᱤ ᱛᱮᱜᱮᱧ ᱥᱮᱱ ᱦᱮᱡ ᱞᱮᱱᱟ ᱛᱟᱦᱮᱸᱫ, ᱱᱚᱣᱟ KTM ᱛᱮᱜᱮ᱾ ᱟᱨ ᱱᱚᱣᱟ KTM ᱛᱟᱦᱮᱸ ᱠᱟᱛᱮ ᱦᱚᱸ ᱤᱧ ᱴᱷᱮᱱ ᱵᱮᱠᱟᱨ ᱜᱤᱧ ᱵᱩᱡᱷᱟᱹᱣᱮᱫᱼᱟ ᱱᱤᱛᱚᱜ᱾ ᱚᱱᱠᱟ ᱥᱤᱧ ᱢᱟᱨᱥᱟᱞ ᱦᱚᱸ ᱟᱹᱰᱤ ᱠᱮᱴᱮᱡ ᱥᱤᱛᱩᱝ ᱠᱟᱱᱟ ᱪᱮ, ᱮᱱᱠᱷᱟᱱ ᱚᱠᱟ ᱛᱮᱦᱚᱸ ᱫᱟᱬᱟ ᱵᱟᱲᱟ ᱦᱚᱸ ᱵᱟᱭ ᱜᱟᱱᱚᱜ ᱠᱟᱱᱟ ᱛᱟᱵᱚᱱ᱾ ᱟᱨ ᱱᱤᱛᱚᱜ ᱫᱚ ᱤᱧ ᱵᱟᱵᱟ ᱦᱚᱸ ᱢᱮᱱᱟᱭᱟ ᱥᱩᱨ ᱨᱮ, ᱪᱟᱹᱲᱤ ᱨᱮ, ᱟᱨ ᱤᱧ ᱟᱭᱳ ᱦᱚᱸ᱾ ᱟᱨ ᱤᱧ ᱵᱟᱵᱟ ᱫᱚ ᱚᱠᱟ ᱨᱮᱪᱚᱝ ᱛᱮᱦᱮᱧ ᱫᱚᱭ ᱛᱟᱦᱮᱸ ᱞᱮᱱᱟ᱾ ᱛᱮᱦᱮᱧ ᱫᱮᱠᱷᱟ ᱫᱚᱨᱥᱚᱱ ᱜᱮ ᱱᱤᱛᱚᱜ ᱩᱛᱟᱹᱨᱤᱧ ᱧᱮᱞ ᱠᱟᱱᱟ᱾ ᱟᱨ ᱛᱮᱦᱮᱧ ᱢᱟ ᱤᱧ ᱦᱚᱸ ᱟᱹᱰᱤ ᱞᱮᱴ ᱨᱤᱧ ᱵᱮᱨᱮᱫ ᱠᱟᱱᱟ, ᱪᱮᱫ 7 ᱵᱟᱡᱮ ᱞᱮᱠᱟ, ᱦᱚᱲᱢᱚ ᱛᱤᱧ ᱴᱷᱤᱠ ᱵᱟᱹᱪᱩᱜ ᱤᱫᱤ ᱛᱮ ᱱᱟᱦᱟᱜ᱾ ᱟᱨ ᱮ ᱵᱟ, ᱚᱠᱟᱛᱮᱢ ᱥᱮᱱ ᱞᱮᱱᱟ ᱛᱮᱦᱮᱧ? ᱚᱱᱛᱮ ᱠᱟᱹᱢᱤ ᱥᱮᱫ ᱜᱮ ᱪᱟᱞᱟᱣ ᱞᱮᱱ᱾ ᱚᱠᱟ ᱠᱚᱨᱮ ᱪᱮᱫ ᱠᱚᱢ ᱠᱟᱹᱢᱤ ᱠᱟᱱᱟ? ᱚᱸᱰᱮ ᱩᱢᱩᱜ ᱠᱚ, ᱢᱤᱫ ᱦᱚᱲᱟᱜ ᱚᱲᱟᱜ ᱨᱮ ᱠᱟᱹᱢᱤ ᱪᱟᱹᱞᱩ ᱟᱠᱟᱱᱟ᱾ ᱚ ᱦᱚᱸ᱾ ᱚᱲᱟᱜ ᱥᱟᱹᱲᱤᱢ ᱫᱟᱞᱚᱵ ᱠᱚ ᱜᱚᱲᱟᱜ ᱵᱚᱱ ᱫᱚ, ᱟᱫᱚ ᱟᱢ ᱦᱚᱸᱢ ᱜᱚᱲᱚ ᱧᱚᱜᱟᱫ ᱠᱚᱣᱟ ᱛᱟᱦᱮᱸᱫ ᱯᱟᱪᱮ? ᱦᱳᱭ᱾ ᱟᱪᱪᱷᱟ, ᱴᱷᱤᱠ ᱜᱮᱭᱟ᱾ ᱚᱱᱟ ᱛᱮᱜᱮᱧ ᱢᱮᱱᱟ, ᱚᱠᱟᱭᱮᱱᱟᱹᱧ ᱢᱮᱱᱟ ᱤᱧ ᱵᱟᱵᱟ ᱫᱚ᱾ ᱟᱨ ᱤᱧ ᱟᱭᱳ ᱛᱟᱵᱚᱱ ᱟᱹᱰᱤ ᱛᱟᱡᱟ ᱟᱲᱟᱜ ᱧᱟᱢ ᱟᱠᱟᱫᱼᱟ᱾ ᱴᱷᱤᱠᱟᱹ ᱫᱟᱲᱮᱭᱟᱜ ᱠᱟᱱᱟ ᱪᱮ ᱵᱟᱝ ᱪᱮᱫ ᱟᱲᱟᱜ ᱠᱟᱱᱟ? ᱢᱩᱸᱡ ᱟᱲᱟᱜ ᱠᱟᱱᱟ᱾ ᱦᱮᱸ, ᱢᱩᱸᱡ ᱟᱲᱟᱜ᱾ ᱚᱠᱟᱨᱮᱢ ᱧᱟᱢ ᱠᱮᱜᱼᱟ? ᱟᱵᱚᱣᱟᱜ ᱵᱟᱹᱭᱦᱟᱹᱲ ᱨᱮ ᱰᱟᱹᱨᱤ ᱧᱮᱞᱤᱧ ᱪᱟᱞᱟᱣ ᱞᱮᱱᱟ᱾ ᱯᱩᱨᱟᱹ ᱠᱚᱲᱟ ᱚᱢᱚᱱ ᱟᱠᱟᱱᱟ? ᱦᱳᱭ, ᱤᱱᱠᱟᱹ ᱫᱚ ᱫᱟᱜ ᱠᱮᱫ ᱫᱚ᱾ ᱟᱲᱟᱜ ᱧᱚᱜ ᱠᱟᱱᱟ᱾ ᱟᱨ ᱥᱤᱛᱩᱝ ᱫᱤᱱ ᱢᱩᱸᱡ ᱟᱲᱟᱜ ᱡᱚᱢ ᱢᱟᱯᱮ ᱵᱟᱰᱟᱭ ᱜᱮᱭᱟ, ᱪᱮᱫ ᱞᱮᱠᱟ ᱥᱤᱵᱤᱞ ᱵᱩᱡᱷᱟᱹᱜᱼᱟ᱾ ᱢᱟᱱᱮ ᱵᱟᱨ ᱯᱮ ᱵᱟᱹᱴᱤ ᱫᱟᱠᱟ ᱦᱚᱸ ᱞᱟᱯᱮᱫ ᱜᱚᱫᱚᱜᱼᱟ᱾ ᱟᱹᱰᱤ ᱪᱮᱦᱨᱟ ᱥᱤᱵᱤᱞᱟ ᱢᱩᱸᱡ ᱟᱲᱟᱜ ᱥᱤᱛᱩᱝ ᱫᱤᱱ ᱫᱚ᱾ ᱟᱫᱚ ᱥᱤᱛᱩᱝ ᱫᱤᱱ ᱵᱟᱠᱷᱨᱟ ᱜᱮ ᱢᱩᱸᱡ ᱟᱲᱟᱜ ᱫᱚ ᱴᱷᱤᱠ ᱵᱩᱡᱷᱟᱹᱜᱼᱟ᱾ ᱟᱫᱚ ᱱᱤᱛᱚᱜ ᱟᱥᱟᱲ ᱫᱤᱱ ᱦᱚᱸ ᱵᱩᱡᱷᱟᱹᱜᱼᱟ, ᱟᱫᱚ ᱱᱤᱛᱚᱜ ᱨᱚᱦᱚᱲ ᱠᱟᱜ ᱢᱮ᱾ ᱟᱫᱚ ᱴᱷᱤᱠ ᱜᱮᱭᱟ ᱛᱟᱵᱚᱱ, ᱛᱮᱦᱮᱧ ᱢᱟ ᱱᱟᱦᱟᱜ ᱚᱠᱟ ᱥᱮᱫ ᱚᱱᱠᱟ ᱯᱨᱳᱜᱨᱟᱢ ᱦᱚᱸ ᱵᱟᱭ ᱵᱮᱱᱟᱣ ᱠᱟᱱᱟ᱾ ᱟᱫᱚ ᱜᱚᱰᱟ ᱥᱮᱫ ᱜᱮ ᱱᱟᱦᱟᱜ ᱥᱮᱱ ᱦᱩᱭᱩᱜᱼᱟ ᱱᱟᱦᱟᱜ ᱱᱤᱛᱚᱜ, ᱟᱨ ᱠᱤᱪᱷᱩ ᱜᱷᱟᱹᱲᱤᱡ ᱯᱚᱨᱮ ᱠᱷᱟᱱ ᱴᱟᱭᱤᱢ ᱦᱚᱸ ᱱᱟᱦᱟᱜ ᱦᱩᱭᱩᱜ ᱠᱟᱱᱟ, 4:30 ᱦᱩᱭ ᱟᱠᱟᱱ ᱨᱮᱦᱚᱸ ᱱᱤᱛᱚᱜ ᱟᱹᱰᱤ ᱵᱟᱝ ᱴᱷᱤᱠ ᱥᱤᱛᱩᱝ ᱜᱮ ᱵᱩᱡᱷᱟᱹᱜ ᱠᱟᱱᱟ᱾ ᱟᱨ 5 ᱵᱟᱡᱮ ᱞᱮᱠᱟ ᱱᱟᱦᱟᱜ ᱥᱮᱱ ᱦᱩᱭᱩᱜᱼᱟ ᱟᱞᱮ ᱟᱹᱛᱩ ᱜᱚᱰᱟ᱾ ᱟᱨ ᱱᱤᱛᱚᱜ ᱢᱟ ᱛᱟᱵᱚᱱ ᱜᱚᱰᱟ ᱥᱮᱴᱮᱨ ᱢᱟᱧ ᱥᱮᱴᱮᱨᱮᱱᱟ᱾ ᱟᱨ ᱜᱚᱰᱟ ᱥᱮᱴᱮᱨ ᱠᱟᱛᱮᱫ ᱟᱹᱰᱤ ᱫᱩᱠᱤᱧ ᱵᱩᱡᱷᱟᱹᱣᱮᱫᱼᱟ᱾ ᱦᱚᱞᱟ ᱠᱷᱟᱱ ᱠᱚᱲᱟ ᱠᱚ ᱦᱮᱡ ᱮᱱᱟ, ᱛᱮᱦᱮᱧ ᱠᱷᱟᱱ ᱠᱚᱲᱟ ᱚᱵᱷᱟᱵᱽ ᱟᱞᱮ ᱟᱹᱛᱩ ᱨᱮᱦᱚᱸ, ᱟᱹᱰᱤ ᱢᱩᱥᱠᱤᱞ ᱠᱟᱛᱷᱟ᱾ ᱛᱮᱦᱮᱧ ᱫᱚ ᱱᱟᱦᱟᱜ ᱵᱟᱠᱚ ᱦᱤᱡᱩᱜ ᱞᱮᱠᱟ ᱵᱩᱡᱷᱟᱹᱜ ᱠᱟᱱᱟ ᱯᱟᱞᱮᱫ ᱠᱚᱲᱟ ᱠᱚᱦᱚᱸ᱾ ᱟᱨ ᱜᱚᱰᱟ ᱢᱟ ᱯᱩᱨᱟᱹ ᱠᱷᱟᱹᱞᱤ ᱠᱷᱟᱹᱞᱤ, ᱩᱱᱟᱹᱜ ᱞᱟᱹᱴᱩ ᱜᱚᱰᱟ᱾ ᱟᱫᱚ ᱮᱠᱞᱟ ᱨᱮᱦᱚᱸ ᱪᱷᱩᱴᱟᱹᱣ ᱧᱚᱜ ᱦᱩᱭᱩᱜᱼᱟ᱾ ᱟᱨ ᱢᱚᱴᱟ ᱢᱟ ᱢᱚᱴᱟᱜ ᱠᱟᱱᱟ, ᱫᱮᱞᱟ ᱤᱧ ᱥᱟᱞᱟᱜ ᱨᱮᱦᱚᱸ ᱫᱟᱹᱲ ᱧᱚᱜ ᱢᱮ, ᱠᱤᱪᱷᱤ ᱵᱚᱰᱤ ᱯᱷᱤᱴᱱᱮᱥ ᱞᱟᱝ ᱵᱮᱱᱟᱣ ᱧᱚᱜᱟ, ᱵᱟᱠᱷᱟᱱ ᱠᱩᱲᱤ ᱦᱚᱸ ᱵᱟᱠᱚ ᱠᱩᱥᱤᱭᱟᱛᱟᱞᱟᱝ ᱱᱮᱛᱟᱨ ᱫᱚ᱾ ᱵᱟᱝ, ᱟᱫᱚ ᱦᱮᱸ? ᱯᱷᱤᱴᱱᱮᱥ ᱵᱮᱱᱟᱣ ᱦᱩᱭᱩᱜᱼᱟ ᱠᱟᱹᱡ, ᱡᱚᱛᱚ ᱟᱫᱚ ᱛᱤᱨᱮ ᱟᱫᱚ? ᱱᱚᱜᱼᱚ ᱱᱚᱝᱠᱟ ᱢᱳᱵᱟᱭᱤᱞ ᱮᱢ ᱩᱭᱩᱝ ᱠᱷᱟᱱ ᱫᱚ ᱵᱟᱭ ᱜᱟᱱᱚᱜᱼᱟ᱾ ᱫᱮᱞᱟ, ᱜᱚᱰᱟ ᱨᱮᱞᱟᱝ ᱫᱟᱹᱲ ᱵᱟᱲᱟ ᱧᱚᱜᱟ᱾ ᱟᱫᱚ ᱟᱢ ᱜᱮ ᱫᱮᱞᱟ, ᱛᱮᱦᱮᱧ ᱫᱚ᱾ ᱟᱨ ᱛᱮᱦᱮᱧ ᱛᱟᱵᱚᱱ ᱠᱚᱲᱟ ᱱᱚᱜᱼᱚᱭ ᱱᱚᱝᱠᱟ ᱟᱹᱰᱤ ᱚᱵᱷᱟᱵᱽ᱾ ᱟᱞᱮ ᱟᱹᱛᱩ ᱨᱮ ᱠᱚᱲᱟ ᱱᱤᱱᱟᱹᱜ ᱜᱮᱠᱚ ᱡᱚᱱᱢᱚ ᱞᱮᱱᱟ ᱪᱮ ᱪᱮᱫ, ᱮᱱᱛᱮᱫ ᱠᱚᱲᱟ ᱜᱮ ᱵᱟᱹᱪᱩᱜ ᱠᱚᱣᱟ᱾ ᱠᱷᱚᱱᱟᱜ ᱦᱚᱸ ᱚᱲᱟᱜ ᱛᱟᱵᱚᱱ ᱥᱮᱴᱮᱨ ᱦᱩᱭ ᱜᱚᱫ ᱟᱠᱟᱱᱟ ᱱᱟᱦᱟᱜ᱾ ᱟᱨ ᱚᱲᱟᱜ ᱥᱮᱴᱮᱨ ᱠᱟᱛᱮ ᱫᱟᱠᱟ ᱠᱚ ᱯᱩᱨᱟᱹ ᱡᱚᱢ ᱵᱟᱲᱟ ᱨᱮᱰᱤ ᱜᱚᱫ ᱟᱠᱟᱜ ᱟᱹᱧ, ᱪᱮᱫᱟᱜ ᱥᱮ ᱱᱤᱛᱚᱜ ᱴᱟᱭᱤᱢ ᱦᱚᱸ 9:30 ᱵᱟᱡᱮ ᱦᱩᱭᱩᱜ ᱠᱟᱱᱟ ᱧᱤᱫᱟᱹ᱾ ᱟᱨ ᱛᱮᱦᱮᱧᱟᱜ ᱵᱷᱤᱰᱤᱭᱳ ᱨᱮᱫᱚ ᱛᱟᱵᱚᱱ ᱟᱨ ᱪᱮᱫ ᱡᱟᱹᱥᱛᱤ ᱠᱚᱦᱚᱸ ᱚᱱᱠᱟ ᱫᱚ ᱵᱟᱹᱧ ᱫᱮᱠᱷᱟᱣ ᱟᱯᱮ ᱠᱟᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱡᱚᱝ ᱜᱮ ᱦᱩᱭᱩᱜᱼᱟ ᱱᱤᱛᱚᱜ ᱫᱚ, ᱟᱨ ᱞᱟᱸᱜᱟ ᱜᱮ ᱫᱷᱟᱨᱟ ᱵᱩᱡᱷᱟᱹᱜ ᱠᱟᱱᱟ᱾ ᱟᱫᱚ ᱴᱷᱤᱠ ᱜᱮᱭᱟ ᱛᱚᱵᱮ, ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾